ᱫᱟᱭᱟ ᱜᱮ ᱪᱟᱢᱯᱟ, ᱫᱟᱭᱟ ᱜᱮ ᱵᱟᱫᱚᱞ, ᱫᱟᱭᱟ ᱜᱮ ᱠᱟᱹᱢᱩ ᱵᱟᱹᱜᱤᱭᱟᱞᱟ᱾ ᱡᱚᱦᱟᱨ, ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱱᱡᱤ, ᱟᱨ ᱢᱟᱱᱪᱟᱱ ᱦᱟᱸᱥᱫᱟ ᱢᱟᱯᱟᱱᱡᱤ ᱭᱩᱴᱤᱭᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱱᱤᱛ ᱛᱮ ᱚᱠᱟ ᱯᱷᱩᱴᱮᱡᱽ ᱵᱚᱱ ᱧᱮᱞ ᱠᱮᱫ, ᱚᱱᱟ ᱯᱷᱩᱴᱮᱡᱽ ᱨᱮ ᱱᱚᱝᱠᱟ ᱥᱮᱨᱮᱧ ᱫᱚ ᱢᱤᱫ ᱵᱟᱨ ᱟᱲᱟᱝ ᱯᱟᱥᱮᱱ ᱞᱚᱴᱚᱢ ᱟᱠᱟᱱᱟ, ᱢᱮᱱᱠᱷᱟᱱ ᱡᱟᱦᱟᱸ ᱤᱧ ᱥᱟᱢᱟᱝ ᱨᱮ ᱢᱤᱫᱴᱮᱱ ᱠᱤᱛᱟᱹᱵ ᱢᱮᱱᱟᱜ, ᱠᱚᱭᱱᱟ ᱵᱟᱫᱚᱞᱤ ᱠᱤᱛᱟᱹᱵ, ᱚᱞ ᱟᱠᱟᱫ ᱟᱭ ᱴᱷᱟᱠᱩᱨ ᱢᱚᱱᱤᱱᱫᱨᱚ ᱦᱟᱸᱥᱫᱟ, ᱟᱨ ᱱᱚᱣᱟ ᱠᱤᱛᱟᱹᱵ ᱫᱚ 70-71 ᱥᱮᱨᱢᱟ ᱨᱮ ᱚᱞ ᱞᱮᱱᱟ᱾ ᱟᱨ ᱱᱚᱣᱟ ᱠᱤᱛᱟᱹᱵ, ᱱᱚᱣᱟ ᱥᱮᱨᱮᱧ ᱥᱟᱶᱛᱮ ᱫᱤᱥᱟᱹ ᱦᱮᱡ ᱫᱤᱱ ᱚᱠᱟ ᱫᱚ ᱠᱚᱞᱮᱡᱽ ᱠᱚᱨᱮ ᱪᱟᱞᱟᱜ ᱠᱟᱱᱟ᱾ ᱟᱹᱰᱤ ᱢᱚᱡᱽ ᱥᱮᱨᱮᱧ, ᱟᱹᱰᱤ ᱢᱚᱡᱽ ᱠᱤᱛᱟᱹᱵ, ᱢᱮᱱᱠᱷᱟᱱ ᱱᱚᱣᱟ ᱠᱤᱛᱟᱹᱵ ᱫᱤᱥᱟᱹ ᱛᱮᱜᱮ ᱟᱨᱦᱚᱸ ᱠᱤᱛᱟᱹᱵ ᱱᱚᱣᱟ ᱟᱹᱰᱤ ᱞᱟᱛᱟᱨ ᱨᱤᱧ ᱫᱚᱦᱚ ᱟᱠᱟᱫ ᱛᱟᱦᱮᱱᱟ ᱤᱧᱟᱹᱜ ᱜᱚᱫᱨᱮᱡᱽ ᱨᱮ, ᱢᱮᱱᱠᱷᱟᱱ ᱱᱚᱣᱟ ᱠᱤᱛᱟᱹᱵ, ᱠᱚᱭᱱᱟ ᱵᱟᱫᱚᱞᱤ ᱠᱤᱛᱟᱹᱵ ᱩᱰᱩᱝ ᱠᱟᱛᱮ ᱛᱷᱚᱲᱟ ᱟᱨᱦᱚᱸ ᱡᱤᱭᱚᱱᱛᱚ ᱩᱫᱟᱦᱚᱨᱚᱱ ᱢᱤᱫᱴᱮᱱ ᱧᱟᱢ ᱮᱱᱟ᱾ ᱤᱧᱟᱹᱜ ᱢᱤᱫᱴᱮᱱ ᱟᱫᱟᱛ ᱢᱮᱱᱟᱜᱼᱟ, ᱡᱟᱦᱟᱸᱴᱟᱜ ᱡᱤᱱᱤᱥ ᱟᱫᱷᱤᱠᱛᱚᱢ ᱤᱧ ᱯᱨᱚᱛᱭᱚᱠᱥ ᱭᱟ ᱯᱨᱚᱢᱟᱱ ᱟᱹᱰᱤ ᱟᱸᱴ ᱩᱫᱩᱜ ᱥᱟᱱᱟᱭᱤᱧᱟᱹ᱾ ᱟᱨ ᱱᱚᱣᱟ ᱥᱮᱨᱮᱧ ᱡᱟᱦᱟᱸᱭ ᱞᱟᱹᱭ ᱠᱮᱫ, ᱱᱚᱣᱟ ᱥᱮᱨᱮᱧ ᱫᱚ 100 ᱥᱮᱨᱢᱟ ᱡᱚᱱᱚᱢ ᱢᱟᱦᱟ ᱰᱚᱠᱴᱚᱨ ᱰᱚᱢᱚᱱ ᱥᱟᱦᱩ ᱥᱟᱢᱤᱨᱟᱜ ᱚᱠᱛᱮ ᱨᱮ ᱜᱚᱰᱰᱟ ᱨᱮ ᱴᱷᱟᱶ ᱫᱚ ᱛᱟᱦᱮᱸ ᱠᱟᱱᱟ ᱡᱟᱦᱟᱸ ᱥᱚᱨᱮᱱ ᱵᱟᱥᱟ ᱵᱟᱜᱟᱱ ᱨᱮ, ᱟᱨ ᱢᱟᱹᱦᱤᱛ ᱫᱚ ᱛᱟᱦᱮᱸ ᱠᱟᱱᱟ 29 ᱡᱩᱱ 2024᱾ ᱚᱸᱰᱮ ᱜᱮ ᱠᱟᱞᱪᱟᱨᱟᱞ ᱯᱨᱳᱜᱨᱟᱢ ᱛᱟᱦᱮᱸ ᱠᱟᱱᱟ, ᱟᱨ ᱚᱱᱟ ᱠᱟᱞᱪᱟᱨᱟᱞ ᱯᱨᱳᱜᱨᱟᱢ ᱨᱮ ᱯᱟᱨᱴᱤᱥᱤᱯᱮᱴ ᱠᱟᱜ ᱛᱟᱦᱮᱱᱟ ᱡᱟᱦᱟᱸᱭᱮ ᱥᱮᱨᱮᱧᱮᱫ ᱠᱟᱱ ᱢᱟᱱ ᱢᱟᱨᱟᱝ ᱥᱮ ᱵᱟᱥᱩᱫᱮᱵ ᱦᱮᱢᱵᱨᱚᱢ, ᱟᱨ ᱡᱟᱦᱟᱸᱭ ᱟᱹᱰᱤ ᱜᱟᱹᱠᱷᱩᱲ ᱢᱟᱱᱫᱟᱲᱤᱭᱟᱹ, ᱩᱱᱤᱭᱟᱜ ᱡᱤᱣᱱᱤ ᱦᱚᱸ ᱛᱟᱭᱚᱢ ᱫᱟᱨᱟᱢᱤᱧ ᱞᱟᱹᱭᱟ, ᱩᱱᱤ ᱫᱚᱭ ᱦᱩᱭᱩᱜ ᱠᱟᱱᱟ ᱞᱮᱧᱡᱮᱨ ᱢᱩᱨᱢᱩ᱾ ᱟᱨ ᱡᱟᱦᱟᱸ ᱥᱮᱨᱮᱧ ᱟᱠᱟᱫ ᱛᱟᱦᱮᱱᱟᱭ, ᱚᱱᱟᱨᱮ ᱡᱟ ᱯᱷᱩᱴᱮᱡᱽ ᱵᱚᱱ ᱧᱮᱞ ᱠᱮᱫ, ᱟᱫᱚ ᱚᱱᱟ ᱥᱮᱨᱮᱧ ᱜᱮ ᱛᱷᱚᱲᱟ ᱜᱟᱱ ᱢᱤᱫ ᱵᱟᱨ ᱠᱟᱛᱷᱟᱧ ᱡᱩᱴᱤᱡ ᱠᱟᱣᱫᱟ᱾ ᱪᱟᱹᱭ ᱪᱟᱢᱯᱟ ᱜᱟᱲ ᱫᱚ ᱞᱤᱞᱤ ᱵᱤᱪᱤ ᱠᱚᱭᱱᱟ ᱵᱟᱫᱚᱲᱤ ᱞᱤᱠᱷᱟᱹᱱ ᱜᱚᱲᱦᱚᱱ᱾ ᱪᱟᱹᱭ ᱪᱟᱢᱯᱟ ᱜᱟᱲ ᱫᱚ ᱞᱤᱞᱤ ᱵᱤᱪᱤ ᱠᱚᱭᱱᱟ ᱵᱟᱫᱚᱞᱤ ᱞᱤᱠᱷᱟᱹᱱ ᱜᱚᱲᱦᱚᱱ᱾ ᱫᱟᱭᱟ ᱜᱮ ᱪᱟᱹᱭ ᱪᱟᱢᱯᱟ ᱠᱚᱭᱱᱟ ᱵᱟᱫᱚᱞᱤ, ᱫᱟᱭᱟ ᱜᱮ ᱜᱟᱲ ᱵᱚᱱ ᱵᱟᱹᱜᱤᱭᱮᱫᱟ᱾ ᱟᱨ ᱱᱚᱰᱮ ᱫᱷᱟᱹᱨᱤᱡ ᱢᱟ ᱡᱚᱛᱚ ᱵᱚᱱ ᱵᱟᱰᱟᱭᱟ, ᱢᱮᱱᱠᱷᱟᱱ ᱚᱠᱚᱭ ᱠᱚ ᱵᱟᱫᱚᱞ ᱠᱚ ᱞᱟᱦᱟᱭᱟ, ᱚᱠᱚᱭ ᱠᱚᱭᱱᱟ ᱢᱚᱛᱚ ᱠᱚ ᱧᱩᱢᱟ, ᱢᱮᱱᱠᱷᱟᱱ ᱱᱚᱣᱟ ᱯᱩᱛᱷᱤ ᱞᱮᱠᱟᱛᱮ, ᱱᱚᱣᱟ ᱠᱚᱭᱱᱟ ᱵᱟᱫᱚᱞ ᱯᱩᱛᱷᱤ ᱞᱮᱠᱟᱛᱮ ᱢᱚᱱᱤᱱᱫᱨᱚ ᱦᱟᱸᱥᱫᱟ ᱡᱟᱦᱟᱸᱭ ᱚᱞ ᱟᱠᱟᱫ, ᱚᱱᱟ ᱯᱩᱛᱷᱤ ᱞᱮᱠᱟᱛᱮ ᱵᱟᱰᱟᱭᱚᱜ ᱠᱟᱱᱟ ᱱᱚᱣᱟ ᱥᱮᱨᱮᱧ ᱫᱚ ᱵᱟᱱᱟᱨ ᱱᱚᱣᱟ ᱪᱟᱹᱭ ᱟᱨ ᱪᱟᱢᱯᱟ ᱫᱚ ᱢᱤᱫ ᱛᱮᱵᱚᱱ ᱦᱟᱛᱟᱣᱟ, ᱛᱚᱵᱮ ᱜᱮ ᱢᱚᱡᱽ ᱟᱸᱡᱚᱢᱚᱜᱼᱟ᱾ ᱠᱚᱭᱰᱟ ᱵᱟᱫᱚᱞᱤ, ᱱᱚᱠᱤ ᱵᱟᱫᱚᱞᱤ ᱠᱚᱭᱰᱟ, ᱠᱚᱭᱰᱟ ᱵᱟᱫᱚᱞᱤ ᱫᱚ ᱞᱟᱦᱟᱜᱼᱟ᱾ ᱠᱚᱭᱰᱟ ᱫᱚ ᱠᱤᱥᱠᱩ ᱠᱚᱣᱟᱜ ᱜᱟᱲ ᱛᱟᱦᱮᱸ ᱠᱟᱱᱟ, ᱵᱟᱫᱚᱞ ᱢᱟ ᱵᱟᱲᱩᱢ ᱵᱟᱰᱟᱭ ᱜᱮᱭᱟ, ᱢᱟᱹᱱᱰᱤ ᱠᱚᱣᱟᱜ ᱜᱟᱲ᱾ ᱪᱟᱹᱭ ᱪᱟᱢᱯᱟ ᱜᱟᱲᱤ ᱫᱚᱦᱚ ᱞᱤᱞᱤ ᱵᱤᱪᱤ, ᱤᱧ ᱵᱟᱫᱚᱞᱤᱧ ᱠᱩᱧ ᱰᱟᱦᱟ ᱞᱤᱠᱷᱟᱹᱱ ᱜᱚᱲᱮ ᱦᱚᱱ᱾ ᱫᱟᱭᱟᱜᱤ ᱪᱟᱹᱭ ᱪᱟᱢᱯᱟ ᱠᱚᱭᱰᱟ ᱵᱟᱫᱚᱞᱤ, ᱤᱧ ᱫᱟᱭᱟᱜᱤ ᱜᱟᱲᱤ ᱵᱩᱦᱩᱱ ᱵᱟᱹᱜᱤᱭᱟᱫᱟ᱾ ᱛᱤᱱᱟᱹᱜ ᱫᱟᱭᱟ, ᱦᱟᱞᱟᱝᱠᱤ ᱱᱤᱛᱚᱜ ᱟᱵᱚᱣᱟᱜ ᱡᱟᱦᱟᱸ ᱥᱟᱱᱛᱟᱞᱤ ᱤᱱᱰᱟᱥᱴᱨᱤ ᱭᱟ, ᱯᱷᱤᱞᱢ ᱤᱱᱰᱟᱥᱴᱨᱤ ᱭᱟ, ᱥᱟᱱᱛᱟᱞᱤ ᱡᱟᱦᱟᱸ ᱱᱚᱞᱮᱡᱽ ᱵᱚᱱ ᱵᱟᱲᱦᱟᱣ ᱠᱟᱱᱟ, ᱚᱱᱟ ᱨᱮᱫᱚ ᱰᱷᱮᱨ ᱢᱚᱰᱟᱨᱱ ᱨᱩᱯ ᱛᱮᱠᱚ ᱥᱮᱨᱮᱧᱮᱫ ᱠᱟᱱᱟ᱾ ᱡᱟᱦᱟᱸ ᱵᱟᱥᱩᱫᱮᱵ ᱵᱟᱵᱩᱭ ᱥᱮᱨᱮᱧ ᱠᱟᱜᱼᱟ, ᱢᱟᱨᱟᱝ ᱵᱟᱵᱩᱭ ᱥᱮᱨᱮᱧ ᱠᱟᱜᱼᱟ, ᱨᱩ ᱠᱟᱜᱼᱟ ᱠᱤᱱ, ᱚᱱᱟ ᱫᱚ ᱟᱹᱰᱤ ᱫᱟᱭᱟ, ᱟᱹᱰᱤ ᱫᱟᱭᱟ, ᱨᱟᱹᱥᱠᱟᱹ ᱨᱮᱱᱟᱜ ᱫᱚ ᱵᱟᱝ, ᱫᱟᱭᱟ ᱜᱮ ᱫᱟᱭᱟ᱾ ᱟᱵᱚᱣᱟᱜ ᱡᱟᱸᱜᱟ ᱵᱟᱝ ᱛᱟᱲᱟᱢᱚᱜ ᱠᱟᱱᱟ, ᱢᱮᱱᱠᱷᱟᱱ ᱢᱟᱫᱷᱚ ᱥᱤᱝ ᱵᱚᱛᱚᱨ ᱛᱮ ᱟᱭᱢᱟ ᱡᱤᱱᱤᱥ ᱵᱚᱱ ᱵᱟᱹᱜᱤᱭᱮᱫᱟ, ᱟᱭᱢᱟ ᱡᱤᱱᱤᱥ᱾ ᱢᱮᱱᱟᱠᱚ ᱢᱟᱫᱷᱚ ᱥᱤᱝᱟᱜ ᱵᱚᱛᱚᱨ ᱛᱮ ᱮᱱᱛᱮ ᱢᱟᱫᱷᱚ ᱫᱚ ᱵᱤᱫᱷᱩᱣᱟᱹ ᱜᱤᱫᱽᱨᱟᱹᱭ ᱛᱟᱦᱮᱸ ᱠᱟᱱᱟ᱾ ᱩᱱᱤᱭᱟᱜ ᱡᱟᱦᱟᱸ ᱯᱩᱱᱭᱟ ᱪᱷᱟᱹᱴᱭᱟᱹᱨ ᱨᱮ ᱢᱤᱫ ᱪᱷᱟᱹᱴᱭᱟᱹᱨ ᱵᱟᱝ ᱦᱩᱭ ᱠᱟᱱ ᱛᱟᱦᱮᱱᱟ, ᱚᱱᱟᱛᱮ ᱩᱱᱤ ᱫᱚ ᱵᱮᱼᱟᱯᱟᱛᱟᱹᱱᱤ ᱜᱤᱫᱽᱨᱟᱹᱭ ᱛᱟᱦᱮᱸ ᱠᱟᱱᱟ᱾ ᱩᱱᱤ ᱠᱷᱚᱱ ᱵᱟᱧᱪᱟᱜ ᱞᱟᱹᱜᱤᱫ ᱜᱮ ᱟᱵᱚᱣᱟᱜ ᱠᱟᱛᱷᱟᱭ ᱱᱟᱜᱟᱢ ᱢᱮᱱᱟᱜ ᱛᱟᱵᱚᱱᱟ᱾ ᱟᱫᱚ ᱚᱱᱟᱜᱮ ᱪᱟᱹᱭ ᱪᱟᱢᱯᱟ ᱜᱟᱲ ᱫᱚ ᱞᱤᱞᱤ ᱵᱤᱪᱤ ᱠᱚᱭᱰᱟ ᱵᱟᱫᱚᱞᱤ ᱞᱤᱠᱷᱟᱹᱱ ᱜᱚᱲᱦᱚᱱ, ᱫᱟᱭᱟᱜᱮ ᱪᱟᱹᱭ ᱪᱟᱢᱯᱟ ᱠᱚᱭᱰᱟ ᱵᱟᱫᱚᱞᱤ ᱫᱟᱭᱟᱜᱮ ᱜᱟᱲ ᱵᱚᱱ ᱵᱟᱹᱜᱤᱭᱮᱫᱟ᱾ ᱢᱮᱱᱠᱷᱟᱱ ᱤᱧ ᱱᱚᱰᱮ ᱞᱟᱹᱭ ᱨᱮᱭᱟᱜ ᱠᱟᱛᱷᱟ ᱫᱚ ᱱᱚᱣᱟ ᱠᱟᱱᱟ, ᱚᱠᱚᱭ ᱞᱮᱠᱟᱱ ᱠᱩᱲᱤ ᱜᱤᱫᱽᱨᱟᱹ ᱩᱱᱟᱹᱜ ᱡᱤᱣᱤ ᱫᱚ ᱵᱷᱟᱵᱽᱱᱟᱜ ᱠᱟᱱ ᱛᱟᱭᱟ? ᱢᱚᱬᱮ ᱡᱚᱲ ᱯᱟᱞᱟ ᱢᱟᱞᱟ ᱧᱮᱯᱮᱞ ᱧᱟᱯᱟᱢ ᱱᱟᱹᱨᱟᱹᱥᱤ, ᱤᱫᱤᱭᱟᱱᱟ ᱱᱟᱹᱨᱟᱹᱥᱤᱧ ᱵᱟᱹᱜᱤᱭᱟᱫᱟ᱾ ᱢᱚᱬᱮ ᱡᱚᱲ ᱯᱟᱞᱟ ᱢᱟᱞᱟ ᱧᱮᱯᱮᱞ ᱧᱟᱯᱟᱢ ᱱᱟᱹᱨᱟᱹᱥᱤ, ᱤᱫᱤᱭᱟᱱᱟ ᱱᱟᱹᱨᱟᱹᱥᱤᱧ ᱵᱟᱹᱜᱤᱭᱟᱫᱟ᱾ ᱠᱚᱭᱰᱟ ᱵᱟᱫᱚᱞᱤ ᱜᱟᱲ ᱨᱮᱭᱟᱜ ᱫᱚᱥᱟᱨᱟᱜ ᱛᱷᱟᱠ ᱨᱮ ᱢᱮᱱᱮᱫ ᱠᱟᱱᱟ, ᱱᱚᱣᱟ ᱥᱮᱨᱮᱧ ᱨᱮ ᱢᱚᱬᱮ ᱡᱳᱲ ᱯᱟᱣᱞᱟ ᱢᱟᱞᱟ ᱧᱮᱯᱮᱞ ᱧᱟᱯᱟᱢ ᱟᱹᱨᱥᱤ, ᱡᱤᱣᱤᱭᱟᱱᱟ ᱟᱹᱨᱥᱤᱧ ᱵᱟᱹᱜᱤᱭᱮᱫᱟ᱾ ᱦᱟᱭ ᱨᱮ, ᱚᱠᱟ ᱞᱮᱠᱟᱱ ᱟᱹᱨᱥᱤ, ᱚᱠᱟ ᱞᱮᱠᱟᱱ ᱥᱤᱨᱤᱝᱜᱟᱨᱤ ᱠᱩᱲᱤ, ᱚᱠᱟ ᱞᱮᱠᱟᱭ ᱥᱟᱡᱽ ᱥᱟᱯᱲᱟᱜ ᱠᱟᱱ ᱛᱟᱦᱮᱱᱟ? ᱛᱤᱱᱟᱹᱜ ᱟᱭᱳ ᱵᱟᱵᱟ ᱛᱮ ᱯᱩᱨᱩᱱ ᱠᱩᱲᱤ, ᱛᱤᱱᱟᱹᱜ ᱟᱯᱟᱵᱟᱨᱤ ᱛᱮ ᱯᱩᱨᱩᱱ ᱠᱩᱲᱤ, ᱛᱤᱱᱟᱹᱜ ᱜᱚᱣᱟᱜ ᱫᱩᱞᱟᱹᱲᱮ ᱧᱟᱢᱮᱫ ᱛᱟᱦᱮᱱᱟ ᱱᱚᱣᱟ ᱥᱮᱨᱮᱧ ᱨᱮ᱾ ᱟᱹᱰᱤ ᱦᱟᱦᱟᱲᱟ ᱜᱮ ᱛᱟᱦᱮᱸ ᱠᱟᱱᱟ᱾ ᱟᱨ ᱩᱱᱟᱹᱜ ᱵᱚᱛᱚᱨ, ᱚᱠᱟ ᱫᱚ ᱡᱤᱣᱤ ᱨᱮᱱᱟᱜ ᱟᱹᱨᱥᱤ ᱵᱟᱭ ᱦᱟᱛᱣᱟ ᱛᱤᱭᱳᱜ ᱞᱮᱫᱟ, ᱛᱤᱨᱮ ᱪᱟᱹᱭ ᱪᱟᱢᱯᱟ ᱠᱚᱭᱰᱟ ᱵᱟᱫᱚᱞᱤ ᱫᱤᱥᱚᱢ ᱠᱷᱚᱱ ᱵᱤᱴᱨᱟᱹᱜ ᱠᱟᱱ ᱛᱟᱦᱮᱱᱟ ᱢᱟᱫᱷᱚ ᱥᱤᱝ ᱵᱚᱛᱚᱨ ᱛᱮ᱾ ᱪᱮᱫᱟᱜ ᱮᱱᱛᱮᱫ ᱱᱚᱣᱟ ᱯᱟᱹᱦᱤᱞᱟᱜ ᱛᱷᱟᱝ ᱨᱮᱜᱮ ᱵᱚᱱ ᱞᱟᱹᱭ ᱪᱩᱠᱟᱹᱣ ᱠᱟᱜᱼᱟ, ᱪᱟᱢᱯᱟ ᱜᱟᱲ ᱫᱚ ᱞᱤᱞᱤ ᱵᱤᱪᱤ, ᱠᱚᱭᱰᱟ ᱵᱟᱫᱚᱞᱤ ᱞᱤᱠᱷᱟᱹᱱ ᱜᱚᱲᱦᱚᱱ, ᱫᱟᱭᱟ ᱜᱮ ᱪᱟᱹᱭ ᱪᱟᱢᱯᱟ ᱠᱚᱭᱰᱟ ᱵᱟᱫᱚᱞᱤ, ᱫᱟᱭᱟ ᱜᱮ ᱜᱟᱲ ᱵᱚᱱ ᱵᱟᱹᱜᱤᱭᱮᱫᱟ᱾ ᱱᱩᱱᱟᱹᱜ ᱡᱤᱱᱤᱥ ᱱᱚᱜᱼᱚᱭ ᱛᱮᱦᱮᱧ ᱟᱵᱚ ᱵᱚᱱ ᱦᱤᱲᱤᱧᱮᱫ ᱠᱟᱱᱟ᱾ ᱟᱵᱚ ᱱᱚᱣᱟ ᱥᱮᱫᱟᱭ ᱨᱟᱹᱲ ᱵᱚ ᱛᱷᱚᱲᱟ ᱵᱚᱱ ᱠᱮᱪᱮᱫ ᱮᱫ ᱠᱟᱱᱟ᱾ ᱛᱤᱱᱟᱹᱜ ᱱᱟᱯᱟᱭ ᱱᱚᱣᱟ ᱨᱟᱹᱲ ᱟᱸᱡᱚᱢᱚᱜ ᱠᱟᱱᱟ᱾ ᱢᱚᱬᱮ ᱡᱚᱲ ᱯᱟᱣᱞᱟ ᱢᱟᱞᱟ ᱧᱮᱯᱮᱞ ᱧᱟᱯᱟᱢ ᱱᱟᱹᱨᱤᱥᱤ, ᱤᱧ ᱡᱤᱣᱤ ᱟᱱᱟᱝ ᱱᱟᱹᱨᱤᱥᱤ ᱤᱧ ᱵᱟᱹᱜᱤᱭᱟᱫᱟ᱾ ᱢᱚᱬᱮ ᱡᱚᱲᱤ ᱯᱟᱣᱞᱟ ᱢᱟᱞᱟ ᱧᱮᱯᱮᱞ ᱧᱟᱯᱟᱢ ᱱᱟᱹᱨᱤᱥᱤ, ᱤᱧ ᱡᱤᱣᱤ ᱟᱱᱟᱝ ᱱᱟᱹᱨᱤᱥᱤ ᱤᱧ ᱵᱟᱹᱜᱤᱭᱟᱫᱟ᱾ ᱱᱚᱜᱼᱚ ᱱᱚᱝᱠᱟᱱ ᱥᱮᱨᱮᱧ ᱡᱩᱫᱤ ᱥᱟᱶᱦᱮᱫ ᱭᱟ ᱥᱟᱱᱛᱟᱲᱤ ᱥᱟᱦᱤᱛᱭᱚ ᱛᱟᱞᱟᱛᱮ ᱭᱟ ᱟᱨ ᱟᱨ ᱵᱷᱟᱥᱟ ᱨᱮᱭᱟᱜ ᱥᱟᱦᱤᱛᱭᱚ ᱛᱟᱞᱟᱛᱮᱢ ᱧᱮᱞ ᱞᱮᱠᱷᱟᱱ, ᱱᱚᱣᱟ ᱨᱮᱭᱟᱜ ᱜᱚᱱᱚᱝ ᱫᱚ ᱟᱹᱰᱤ ᱡᱟᱹᱥᱛᱤ ᱜᱮ ᱢᱮᱱᱟᱜᱼᱟ᱾ ᱛᱮᱦᱮᱧ ᱤᱧᱟᱹᱜ ᱠᱟᱛᱷᱟ ᱱᱮᱰᱮ ᱜᱤᱧ ᱢᱩᱪᱟᱹᱫ ᱮᱫ ᱠᱟᱱᱟ᱾ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱢᱮᱱ ᱠᱟᱜᱼᱟ ᱠᱚ, ᱟᱢᱟᱜ ᱤᱛᱤᱦᱟᱥ, ᱟᱢᱟᱜ ᱱᱟᱜᱟᱢ ᱛᱤᱱᱟᱹᱜ ᱡᱤᱭᱚᱱ ᱛᱮᱢ ᱫᱚᱦᱚᱭᱟ, ᱛᱤᱱᱟᱹᱜ ᱪᱟᱨᱪᱟ ᱯᱚᱨᱤᱪᱚᱨᱪᱟ ᱨᱮᱢ ᱫᱚᱦᱚᱭᱟ, ᱩᱱᱟᱹᱜ ᱜᱮ ᱠᱮᱴᱮᱡ ᱪᱟᱞᱟᱜᱼᱟ᱾ ᱢᱩᱪᱟᱹᱫ ᱨᱮ ᱡᱚᱦᱟᱨ, ᱤᱧ ᱜᱮ ᱢᱟᱱᱪᱟᱱ, ᱢᱟᱱᱪᱟᱱ ᱦᱟᱸᱥᱫᱟ ᱢᱟᱯᱟᱧᱡᱤ, ᱟᱨ ᱢᱟᱱᱪᱟᱱ ᱦᱟᱸᱥᱫᱟ ᱢᱟᱯᱟᱧᱡᱤ ᱤᱭᱩᱴᱤᱭᱩᱵᱽ ᱪᱮᱱᱮᱞ ᱨᱮ ᱥᱟᱹᱜᱩᱱ ᱥᱟᱹᱜᱩᱱ ᱫᱟᱨᱟᱢ ᱛᱟᱦᱮᱱ ᱠᱟᱱᱟ᱾ ᱡᱚᱦᱟᱨ᱾